ᱫᱮ, ᱥᱟᱥᱟᱝ ᱢᱟᱥᱟᱝ ᱫᱟᱜ ᱠᱚ ᱪᱟᱵᱟᱭᱟᱢ ᱱᱟᱜ᱾ ᱦᱩᱛᱩᱢ ᱞᱮᱱᱟ? ᱧᱮᱞ᱾ ᱟᱭᱳ, ᱫᱟᱞᱤᱧ ᱠᱟᱱᱟ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱥᱮᱛᱟᱜ ᱵᱮᱲᱟ ᱠᱷᱚᱱ ᱜᱮ ᱱᱟᱣᱟ ᱢᱤᱫᱴᱟᱝ ᱵᱷᱤᱰᱤᱭᱳ ᱮᱛᱚᱦᱚᱵ ᱮᱫᱼᱟ ᱞᱤᱧ᱾ ᱟᱨ ᱥᱚᱵ ᱫᱤᱱ ᱞᱮᱠᱟ ᱜᱮ ᱥᱳᱱᱟ ᱫᱚ ᱪᱟᱞᱟᱣ ᱟᱠᱟᱱᱟ ᱠᱟᱹᱢᱤ ᱛᱮ, ᱟᱨ ᱟᱹᱞᱤᱧ ᱦᱚᱸ ᱡᱟᱹᱯᱤᱫ ᱵᱟᱲᱟ ᱠᱟᱛᱮ ᱱᱚᱜᱼᱚᱭ ᱱᱤᱛᱚᱜ ᱜᱮ ᱵᱮᱨᱮᱫ ᱟᱠᱟᱱᱟᱞᱤᱧ ᱢᱟᱢᱟ᱾ ᱱᱩᱭ ᱫᱚ ᱥᱮᱛᱟᱜ ᱨᱮ ᱢᱤᱫ ᱡᱟᱭᱜᱟ ᱵᱮᱨᱮᱫ ᱠᱟᱛᱮ, ᱢᱟᱱᱮ ᱟᱡ ᱵᱟᱵᱟ ᱥᱟᱞᱟᱜ ᱵᱮᱨᱮᱫ ᱠᱟᱛᱮ ᱡᱚᱢ ᱵᱟᱲᱟ ᱠᱟᱛᱮ ᱯᱷᱮᱨ ᱡᱟᱹᱯᱤᱫ ᱞᱮᱜᱼᱟ᱾ ᱟᱨ ᱤᱧ ᱦᱚᱸ ᱵᱮᱨᱮᱫ ᱠᱟᱛᱮ ᱤᱧᱟᱹᱜ ᱠᱟᱹᱢᱤ ᱠᱚ ᱠᱟᱹᱴᱤᱡ ᱪᱩᱞᱩᱝ ᱠᱚᱨᱟᱣ ᱠᱮᱜ, ᱚᱲᱟᱜ ᱠᱚ ᱠᱟᱹᱴᱤᱡ ᱪᱩᱞᱩᱝ ᱡᱷᱟᱲ ᱯᱩᱪ ᱠᱚ ᱡᱮᱜᱩᱞᱳ ᱛᱟᱦᱮᱱ ᱜᱮᱭᱟ, ᱚᱱᱟ ᱠᱚ ᱠᱚᱨᱟᱣ ᱠᱮᱜ ᱥᱮ ᱵᱟᱝᱟ, ᱱᱩᱭ ᱵᱮᱨᱮᱫ ᱟᱠᱟᱱᱟ᱾ ᱟᱨ ᱱᱚᱜᱼᱚᱭ ᱤᱧᱟᱹᱜ ᱵᱨᱮᱠᱯᱷᱟᱥᱴ ᱱᱚᱰᱮ ᱟᱹᱜᱩ ᱛᱟᱨᱟ ᱟᱠᱟᱫ ᱤᱧ, ᱱᱚᱣᱟ ᱜᱮ ᱧᱮᱞ ᱧᱟᱢ ᱟᱠᱟᱫ, ᱚᱱᱟ ᱠᱷᱟᱹᱛᱤᱨ ᱛᱮ ᱡᱚᱢ ᱥᱟᱱᱟᱭᱮᱫ ᱢᱮᱭᱟ ᱵᱟᱝ? ᱦᱮᱸ, ᱠᱩᱢᱵᱽᱲᱩ ᱥᱟᱵ ᱧᱟᱢ ᱮᱱᱟ᱾ ᱚᱠᱟ ᱡᱚᱢᱟᱢ ᱢᱟᱢᱟ, ᱚᱠᱟ ᱡᱚᱢᱟᱢ? ᱱᱚᱣᱟ ᱡᱚᱢᱟᱢ? ᱱᱚᱣᱟ ᱡᱚᱢᱟᱢ? ᱱᱮ᱾ ᱛᱚ ᱦᱚᱞᱟᱱᱟᱜ ᱫᱟᱠᱟ ᱠᱟᱹᱴᱤᱡ ᱪᱩᱞᱩᱝ ᱥᱟᱨᱮᱡ ᱛᱟᱦᱮᱸ ᱞᱮᱱᱟ, ᱚᱱᱟᱜᱮ ᱤᱧ ᱠᱟᱹᱴᱤᱡ ᱪᱩᱞᱩᱝ ᱯᱷᱨᱟᱭ ᱠᱟᱹᱧ ᱵᱤᱞᱤ ᱥᱟᱞᱟᱜ ᱟᱨ ᱠᱟᱹᱴᱤᱡ ᱯᱮᱸᱭᱟᱡᱽ ᱟᱨ ᱴᱟᱢᱟᱴᱩᱨ ᱢᱮᱥᱟ ᱠᱟᱛᱮ᱾ ᱦᱚᱞᱟ ᱜᱮ ᱵᱮᱱᱟᱣ ᱞᱮᱫ ᱤᱧ ᱱᱚᱣᱟ ᱯᱟᱸᱯᱚᱲ, ᱢᱮᱱᱠᱷᱟᱱ ᱦᱚᱞᱟ ᱞᱟᱧᱪ ᱨᱮ ᱡᱚᱢ ᱦᱤᱲᱤᱧ ᱠᱟᱜ ᱞᱤᱧ ᱟᱨ ᱰᱤᱱᱟᱨ ᱨᱮᱢᱟ ᱵᱟᱹᱞᱤᱧ ᱡᱚᱢ ᱜᱮᱭᱟᱞᱤᱧ᱾ ᱛᱚ ᱚᱱᱟ ᱠᱷᱟᱹᱛᱤᱨ ᱛᱮ ᱯᱟᱸᱯᱚᱲ ᱦᱚᱸ ᱟᱹᱜᱩ ᱛᱟᱨᱟ ᱠᱟᱹᱧ ᱟᱨ ᱚᱱᱟ ᱵᱮᱸᱜᱟᱲ ᱯᱷᱨᱟᱭ ᱦᱚᱸ ᱦᱚᱞᱟᱱᱟᱜ ᱵᱷᱤᱰᱤᱭᱳ ᱡᱩᱫᱤ ᱚᱠᱚᱭ ᱧᱮᱞ ᱟᱠᱟᱫ ᱯᱮ, ᱛᱟᱦᱮᱸ ᱞᱮᱱᱟ ᱦᱚᱞᱟᱱᱟᱜ ᱢᱮᱱᱩ ᱨᱮᱜᱮ, ᱚᱱᱟ ᱦᱚᱸ ᱵᱟᱧᱪᱟᱣ ᱞᱮᱱᱟ, ᱛᱚ ᱚᱱᱟᱜᱮ ᱟᱹᱜᱩ ᱛᱟᱨᱟ ᱠᱟᱹᱧ᱾ ᱛᱚ ᱦᱳᱭ, ᱯᱷᱟᱴᱟᱯᱷᱟᱴ ᱡᱚᱢ ᱞᱮᱜᱤᱧ ᱟᱨ ᱚᱲᱟᱜ ᱨᱮᱱᱟᱜ ᱠᱟᱹᱢᱤ ᱠᱚᱢᱟ ᱦᱩᱭ ᱪᱟᱵᱟ ᱟᱠᱟᱱᱟ, ᱠᱷᱟᱹᱞᱤ ᱪᱚᱸᱫᱟ ᱵᱟᱥᱟᱝ ᱠᱟᱹᱢᱤ ᱛᱮᱫ ᱢᱮᱱᱟᱜᱼᱟ ᱟᱨᱠᱤ᱾ ᱧᱮᱞᱮᱫᱼᱟ ᱯᱮ ᱛᱚ, ᱫᱟᱠᱟ ᱡᱚᱢ ᱞᱟᱹᱜᱤᱫ ᱪᱮᱫᱠᱟ ᱢᱟᱱᱮ ᱵᱷᱚᱠᱛᱚ ᱵᱮᱱᱟᱣ ᱟᱠᱟᱱᱟ᱾ ᱚ, ᱧᱩᱨ ᱮᱱᱟ, ᱴᱷᱤᱠ ᱜᱮᱭᱟ᱾ ᱛᱚ ᱴᱷᱤᱠ ᱜᱮᱭᱟ, ᱯᱷᱟᱴᱟᱯᱷᱟᱴ ᱠᱷᱟᱹᱞᱤ ᱡᱚᱢ ᱞᱮᱜᱮ ᱞᱤᱧ, ᱛᱟᱨᱯᱚᱨ ᱤᱧᱟᱹᱜ ᱪᱚᱸᱫᱟ ᱵᱟᱥᱟᱝ ᱠᱚᱨᱟᱣ ᱦᱩᱭᱩᱜ ᱛᱤᱧᱟᱹ ᱱᱟᱦᱟᱜ᱾ ᱟᱨ ᱱᱩᱭ ᱠᱟᱹᱴᱤᱡ ᱛᱩᱯᱩ ᱦᱚᱪᱚᱭᱤᱧ ᱱᱟᱦᱟᱜ, ᱦᱚᱞᱟ ᱢᱟ ᱵᱟᱝ ᱛᱩᱯᱩ ᱠᱟᱫᱤᱧ, ᱛᱚ ᱛᱮᱦᱮᱧ ᱛᱩᱯᱩ ᱦᱚᱪᱚ ᱦᱩᱭᱩᱜᱼᱟ᱾ ᱛᱟᱨᱯᱚᱨᱮ ᱟᱵᱟᱨ ᱦᱤᱡᱩᱜ ᱠᱟᱱᱟᱞᱤᱧ ᱱᱟᱦᱟᱜ᱾ ᱱᱚᱣᱟ ᱡᱚᱢᱟᱢ? ᱱᱚᱣᱟ ᱯᱟᱯᱚᱲ ᱡᱚᱢᱟᱢ? ᱠᱟᱹᱴᱤᱡ ᱪᱩᱞᱩᱝ᱾ ᱛᱚ ᱴᱷᱤᱠ ᱜᱮᱭᱟ, ᱡᱚᱢ ᱞᱮᱜᱮ ᱞᱤᱧ, ᱦᱳᱭ᱾ ᱴᱮᱥᱴᱤ ᱱᱟ? ᱟᱨ ᱚᱠᱚᱭ ᱵᱟᱰᱟᱭ ᱜᱮᱭᱟ ᱯᱮ ᱥᱮ ᱵᱟᱝᱟ, ᱱᱚᱣᱟ ᱫᱟᱠᱟ ᱵᱷᱟᱡᱟ ᱫᱚ ᱟᱹᱰᱤ ᱴᱮᱥᱴᱤ ᱵᱩᱡᱷᱟᱹᱜ ᱜᱮᱭᱟ᱾ ᱟᱨ ᱥᱯᱮᱥᱟᱞᱤ ᱥᱚᱵᱽᱡᱤ ᱠᱚ ᱥᱟᱶ ᱢᱟ ᱟᱨᱚ ᱴᱮᱥᱴᱤ ᱵᱩᱡᱷᱟᱹᱜ ᱜᱮᱭᱟ᱾ ᱢᱮᱱᱠᱷᱟᱱ ᱥᱚᱵᱽᱡᱤ ᱢᱟ ᱵᱟᱝ ᱛᱟᱦᱮᱸ ᱞᱮᱱᱟ, ᱚᱱᱟ ᱠᱷᱟᱹᱛᱤᱨ ᱛᱮ ᱠᱷᱟᱹᱞᱤ ᱮᱠᱷᱮᱱ ᱵᱤᱞᱤ ᱛᱮᱜᱮ ᱵᱮᱱᱟᱣ ᱠᱮᱫ᱾ ᱱᱮ᱾ ᱪᱤᱠᱟᱹᱭᱮᱫᱼᱟᱢ? ᱦᱮᱸ? ᱪᱮᱫ ᱠᱟᱹᱢᱤᱭᱮᱫᱼᱟᱢ? ᱜᱚᱲᱚᱧ ᱠᱟᱱᱟᱢ? ᱦᱮᱸ? ᱪᱮᱫ ᱜᱚᱲᱚᱧ ᱠᱟᱱᱟᱢ ᱱᱚᱝᱠᱟ? ᱪᱮᱫ ᱯᱩᱛᱮ? ᱪᱮᱫ, ᱪᱮᱫ? ᱪᱮᱫ ᱜᱚᱲᱚᱧ ᱠᱟᱱᱟᱢ? ᱱᱚᱣᱟ ᱪᱮᱫ ᱠᱟᱱᱟ? ᱧᱮᱞᱮᱫᱼᱟ ᱯᱮ ᱛᱚ, ᱩᱱᱤ ᱛᱤᱱᱟᱹᱜ ᱨᱟᱹᱥᱠᱟᱹᱜ ᱠᱟᱱᱟᱭ᱾ ᱛᱚ ᱥᱳᱱᱟ ᱟᱹᱜᱩ ᱞᱮᱜᱼᱟᱭ ᱢᱟᱨᱠᱮᱴ ᱠᱷᱚᱱᱟᱜ ᱢᱩᱞᱟᱹ ᱟᱲᱟᱜ ᱟᱨ ᱢᱩᱞᱟᱹ ᱟᱨᱠᱤ᱾ ᱛᱚ ᱵᱟᱨ ᱯᱮ ᱫᱤᱱ ᱜᱟᱱ ᱛᱟᱦᱮᱸ ᱞᱮᱱᱟ, ᱵᱟᱝ ᱠᱚᱨᱟᱣ ᱠᱟᱹᱧ, ᱵᱟᱝ ᱠᱚᱨᱟᱣ ᱠᱟᱹᱧ, ᱛᱮᱦᱮᱧ ᱯᱷᱟᱭᱱᱟᱞᱤ ᱜᱮᱫ ᱠᱮᱜᱼᱟᱹᱧ ᱵᱷᱟᱡᱟ ᱞᱟᱹᱜᱤᱫ᱾ ᱟᱨ ᱩᱱᱤ ᱧᱮᱞ ᱛᱟᱵᱚᱱ ᱯᱮ, ᱜᱚᱲᱚᱧ ᱠᱟᱱᱟᱭ᱾ ᱟᱡᱟᱜ ᱠᱷᱮᱞᱟ ᱠᱚ ᱯᱩᱨᱟᱹ ᱵᱟᱹᱜᱤ ᱠᱟᱛᱮ ᱯᱩᱨᱟᱹ ᱪᱷᱩᱴᱟᱹᱣ ᱠᱟᱱᱟᱭ ᱱᱚᱰᱮ ᱟᱲᱟᱜ ᱦᱚᱫ ᱫᱚ, ᱛᱟᱭ ᱛᱚ? ᱟᱪᱪᱷᱟ᱾ ᱦᱮᱸ, ᱛᱚᱵᱮ ᱪᱚᱸᱫᱟᱭᱟᱢ ᱛᱚ? ᱪᱚᱱᱟ ᱵᱤᱴᱤ, ᱪᱚᱱᱟ᱾ ᱛᱚ ᱛᱟᱦᱮᱱ, ᱱᱚᱣᱟ ᱫᱚ ᱛᱟᱦᱮᱱ, ᱛᱟᱦᱮᱱ, ᱛᱟᱦᱮᱱ᱾ ᱫᱚᱦᱚᱭ ᱢᱮ, ᱫᱚᱦᱚᱭ ᱢᱮ᱾ ᱫᱚᱦᱚᱭ ᱢᱮ᱾ ᱫᱚᱦᱚᱭ ᱢᱮ᱾ ᱫᱚᱦᱚᱭ ᱢᱮ ᱱᱚᱣᱟ᱾ ᱟᱵᱟᱨ᱾ ᱵᱟᱝ ᱤᱥᱤᱱᱟᱹᱧ᱾ ᱛᱟᱦᱮᱱᱚᱜ, ᱛᱟᱦᱮᱱᱚᱜ, ᱛᱟᱦᱮᱱᱚᱜ᱾ ᱱᱚᱣᱟ ᱠᱚ ᱦᱟᱹᱨ ᱢᱮ, ᱦᱟᱹᱨ ᱢᱮ, ᱚᱠᱟᱨᱮ ᱜᱤᱰᱤ ᱠᱟᱢ? ᱧᱮᱞ ᱢᱮ, ᱡᱚᱸᱫᱽᱨᱟ ᱠᱚᱨᱮ ᱜᱤᱰᱤ ᱠᱟᱢ᱾ ᱫᱮ, ᱞᱚᱜᱚᱱ ᱫᱮ᱾ ᱠᱷᱮᱞ ᱦᱟᱛᱟᱲ ᱢᱮ ᱟᱢ, ᱦᱮᱸ? ᱦᱟᱯᱮ, ᱦᱟᱯᱮ, ᱟᱞᱚᱢ ᱥᱟᱵ, ᱟᱞᱚᱢ ᱥᱟᱵ᱾ ᱫᱮ, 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 ᱞᱮᱴᱚᱜ ᱠᱟᱹᱱᱟᱹᱧ᱾ ᱫᱟᱬᱟᱱ ᱤᱫᱤ ᱢᱮᱭᱟ ᱠᱚ, ᱵᱟᱝᱠᱷᱟᱱ ᱵᱟᱠᱚ ᱤᱫᱤ ᱢᱮᱭᱟ ᱠᱚ ᱱᱟᱦᱟᱜ᱾ ᱟᱵᱟᱨ ᱟᱲᱟᱜ ᱢᱮ ᱱᱚᱣᱟ᱾ ᱟᱲᱟᱜ ᱢᱮ᱾ ᱟᱲᱟᱜ ᱢᱮ, ᱟᱲᱟᱜ ᱢᱮ, ᱟᱲᱟᱜ ᱢᱮ᱾ ᱦᱮᱞᱳ, ᱛᱮᱦᱮᱧ ᱟᱯᱮ ᱥᱟᱶᱛᱮ ᱥᱮᱭᱟᱨ ᱯᱮᱭᱟᱹᱧ ᱢᱤᱫᱴᱟᱝ ᱟᱹᱰᱤ ᱱᱟᱯᱟᱭ ᱡᱚᱢᱟᱜ ᱡᱤᱱᱤᱥ᱾ ᱱᱚᱣᱟ ᱫᱚ ᱦᱩᱭᱩᱜ ᱠᱟᱱᱟ ᱫᱤᱥᱟᱱᱳ ᱨᱮᱱᱟᱜ ᱯᱟᱥᱛᱟ᱾ ᱱᱚᱣᱟ 100% ᱰᱩᱨᱟᱢ ᱦᱩᱭᱤᱴ ᱛᱮ ᱵᱮᱱᱟᱣ ᱟᱠᱟᱱᱟ ᱟᱨ ᱱᱳ ᱟᱨᱴᱤᱯᱷᱤᱥᱤᱭᱟᱞ ᱠᱟᱞᱟᱨ ᱟᱨ ᱱᱳ ᱢᱚᱭᱫᱟ ᱛᱮ᱾ ᱟᱨ ᱱᱚᱣᱟ ᱯᱟᱥᱛᱟ ᱟᱹᱰᱤ ᱦᱮᱞᱫᱤ ᱟᱨ ᱴᱮᱥᱴᱤ᱾ ᱱᱚᱣᱟ ᱨᱮ ᱟᱹᱰᱤ ᱜᱟᱱ ᱯᱨᱳᱴᱤᱱ ᱢᱮᱱᱟᱜᱼᱟ, ᱥᱟᱶᱛᱮ ᱡᱤᱨᱳ ᱠᱳᱞᱮᱥᱴᱮᱨᱚᱞ ᱟᱨ ᱱᱳ ᱴᱨᱟᱱᱥᱯᱟᱨᱮᱱᱴ ᱯᱷᱮᱴ᱾ ᱱᱚᱣᱟ ᱟᱵᱚ ᱥᱟᱶᱛᱮ ᱜᱤᱫᱽᱨᱟᱹ ᱦᱚᱸ ᱡᱚᱢ ᱫᱟᱲᱮᱭᱟᱜᱼᱟ ᱠᱚ᱾ ᱟᱯᱮ ᱡᱩᱫᱤ ᱱᱚᱣᱟ ᱯᱟᱥᱛᱟ ᱠᱩᱥᱤᱜ ᱠᱟᱱᱟ ᱯᱮ, ᱛᱚ ᱟᱹᱞᱤᱧᱟᱜ ᱰᱤᱥᱠᱨᱤᱯᱥᱚᱱ ᱵᱚᱠᱥ ᱨᱮ ᱛᱟᱦᱮᱱ ᱠᱟᱱᱟ, ᱟᱯᱮ ᱚᱸᱰᱮ ᱠᱷᱚᱱ ᱦᱟᱛᱟᱣ ᱫᱟᱲᱮᱭᱟᱜᱼᱟ᱾ ᱱᱩᱠᱤᱱ ᱵᱟᱨᱭᱟ ᱰᱨᱟᱢᱟ ᱵᱟᱡᱟ ᱮᱠᱴᱤᱝ ᱧᱮᱞ ᱛᱟᱵᱚᱱ ᱯᱮ᱾ ᱟᱡ ᱵᱟᱵᱟ ᱦᱮᱡ ᱥᱮᱴᱮᱨ ᱟᱠᱟᱱᱟ, ᱡᱮᱢᱛᱤ ᱟᱡ ᱵᱟᱵᱟ ᱧᱮᱞ ᱠᱮᱫᱮᱭᱟ, ᱟᱡ ᱵᱟᱵᱟ ᱴᱷᱮᱱ ᱠᱷᱚᱱ ᱟᱨ ᱵᱟᱭ ᱦᱤᱡᱩᱜ ᱠᱟᱱᱟ᱾ ᱪᱮᱫ ᱟᱹᱜᱩ ᱠᱮᱫ ᱢᱮᱭᱟ ᱢᱟᱢᱟ? ᱢᱟᱢᱟ ᱞᱟᱹᱜᱤᱫ? ᱟᱹᱵᱤᱱ ᱜᱮ ᱚᱰᱟᱨ ᱟᱠᱟᱫ ᱵᱤᱱ, ᱤᱧ ᱫᱚ ᱟᱞᱚᱵᱤᱱ ᱦᱮᱸ, ᱢᱟᱢᱟ ᱞᱟᱹᱜᱤᱫ᱾ ᱢᱟᱢᱟ ᱪᱮᱫ ᱞᱟᱹᱜᱤᱫ? ᱠᱚ ᱚᱰᱟᱨ ᱟᱠᱟᱫ ᱠᱤᱱ ᱤᱧ ᱵᱟᱝ ᱠᱩᱞᱤ ᱠᱟᱛᱮ? ᱢᱟᱢᱟ ᱞᱟᱹᱜᱤᱫ, ᱢᱟᱢᱟ ᱫᱚᱛᱛᱚ ᱦᱮᱡ ᱥᱮᱴᱮᱨ ᱟᱠᱟᱱᱟ᱾ ᱱᱚᱣᱟ ᱫᱚ ᱢᱟᱢᱟ ᱜᱮ ᱦᱮᱡ ᱠᱟᱱᱟ, ᱧᱮᱞ ᱦᱩᱭᱩᱜᱼᱟ ᱱᱟᱦᱟᱜ᱾ ᱤᱧ ᱡᱟᱭᱜᱟᱭ᱾ ᱦᱮᱸ? ᱫᱩ, ᱪᱟᱞᱟᱜ ᱵᱤᱱ᱾ ᱟᱢ ᱢᱟ ᱛᱩᱯᱩᱱᱟᱢ᱾ ᱩᱱᱤ ᱦᱚᱸ ᱠᱟᱹᱴᱤᱡ ᱯᱟᱨᱪᱷᱟ ᱠᱟᱭ ᱢᱮ᱾ ᱤᱧ ᱢᱟ ᱵᱟᱝ ᱛᱩᱯᱩᱱ᱾ ᱵᱟᱝ ᱛᱩᱯᱩᱱᱟᱢ? ᱛᱮᱦᱮᱧ ᱵᱟᱝ ᱛᱩᱯᱩᱱᱟᱢ? ᱵᱟᱝ᱾ ᱢᱟᱢᱟ, ᱚᱠᱚᱭ ᱴᱷᱮᱱ ᱯᱟᱨᱪᱷᱟᱜ ᱟᱢ? ᱯᱟᱯᱟ ᱴᱷᱮᱱ ᱱᱟ ᱢᱟᱢᱟ ᱴᱷᱮᱱ? ᱯᱟᱯᱟ᱾ ᱚᱠᱚᱭ ᱴᱷᱮᱱ? ᱯᱟᱯᱟ᱾ ᱚᱠᱚᱭ ᱴᱷᱮᱱ? ᱢᱟᱢᱟ, ᱚᱠᱚᱭ ᱴᱷᱮᱱ? ᱢᱟᱢᱟ᱾ ᱯᱟᱯᱟ᱾ ᱢᱟ, ᱢᱟ᱾ ᱞᱟᱹᱭ ᱢᱮ, ᱞᱟᱹᱭ ᱢᱮ, ᱞᱟᱹᱭ ᱢᱮ᱾ ᱯᱟᱯᱟ᱾ ᱯᱟᱯᱟ᱾ ᱦᱟᱹᱱᱤ ᱟᱢ ᱴᱷᱮᱱ ᱜᱮ ᱪᱟᱞᱟᱣ ᱮᱱᱟᱭ, ᱢᱟᱱᱮ ᱟᱢ ᱴᱷᱮᱱ᱾ ᱫᱩ ᱪᱟᱞᱟᱜ ᱢᱮ ᱦᱟᱹᱱᱤ᱾ ᱢᱟᱢᱟ, ᱢᱟᱢᱟ, ᱯᱟᱯᱟ ᱠᱷᱩᱫᱟᱹᱭ ᱢᱮ ᱫᱩ᱾ ᱯᱟᱯᱟ, ᱯᱟᱯᱟ ᱪᱟᱞᱟᱣ ᱮᱱᱟ, ᱫᱩ, ᱫᱩ᱾ ᱱᱚᱣᱟ ᱫᱚ ᱫᱟᱠᱟ᱾ ᱱᱚᱣᱟ ᱫᱚ ᱟᱲᱟᱜ᱾ ᱱᱚᱣᱟ ᱫᱚ ᱦᱟᱹᱠᱩ᱾ ᱦᱮᱸ? ᱦᱮᱸ? ᱱᱚᱣᱟ ᱫᱚ ᱰᱟᱞᱢᱟ᱾ ᱱᱮ, ᱱᱚᱣᱟ ᱫᱚ ᱫᱟᱠᱟ᱾ ᱵᱩᱞᱩᱝ᱾ ᱪᱮᱫ ᱠᱟᱱᱟ ᱱᱚᱣᱟ ᱫᱚ? ᱱᱚᱣᱟ ᱫᱚ ᱫᱟᱠᱟ᱾ ᱦᱳᱭ᱾ ᱱᱟ, ᱱᱟ, ᱱᱚᱣᱟ ᱫᱚ ᱟᱢᱟᱜ ᱫᱚ ᱵᱟᱝ᱾ ᱟᱢᱟᱜ ᱫᱚ ᱱᱚᱣᱟ᱾ ᱤᱧ ᱦᱟᱛᱟᱣ ᱤᱧ, ᱤᱧ ᱦᱟᱛᱟᱣ ᱤᱧ᱾ ᱦᱳᱭ, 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 ᱦᱳᱭ᱾ ᱱᱚᱰᱮ ᱫᱩᱲᱩᱵ, ᱱᱚᱰᱮ ᱫᱩᱲᱩᱵ᱾ ᱦᱤᱡᱩᱜ ᱢᱮ ᱢᱟᱢᱟ, ᱱᱚᱰᱮ ᱫᱩᱲᱩᱵ, ᱫᱩᱲᱩᱵ, ᱫᱩᱲᱩᱵ᱾ ᱱᱚᱰᱮ ᱫᱩᱲᱩᱵ᱾ ᱮᱭ ᱡᱮ ᱟᱞᱟᱝᱟᱜ ᱦᱚᱸ ᱱᱚᱰᱮ ᱢᱮᱱᱟᱜᱼᱟ᱾ ᱮᱭ ᱛᱚ, ᱵᱤᱴᱤᱭᱟᱜ ᱦᱚᱸ ᱢᱮᱱᱟᱜᱼᱟ᱾ ᱵᱤᱴᱤ ᱫᱚ ᱞᱚᱜᱚᱱᱚᱜ ᱠᱟᱱᱟᱭ, ᱵᱟᱠᱚ ᱮᱢᱟ ᱞᱮ, ᱵᱟᱠᱚ ᱮᱢᱟᱢ ᱠᱟᱱᱟ ᱜᱚ᱾ Tasty, tasty. ᱯᱩᱨᱟᱹ ᱞᱚᱜᱚᱱ ᱪᱟᱵᱟ ᱟᱠᱟᱱᱟᱭ᱾ ᱨᱮᱸᱜᱮᱡ ᱠᱟᱫᱮᱭᱟ ᱫᱚᱢᱮ ᱡᱳᱨ ᱛᱮ᱾ ᱦᱳᱭ᱾ ᱟᱨ ᱛᱮᱦᱮᱧᱟᱜ ᱨᱮᱥᱤᱯᱤ ᱨᱮ ᱢᱮᱱᱟᱜᱼᱟ ᱱᱟᱦᱟᱜ, ᱮᱭ, ᱟᱢᱟᱜ ᱛᱤ ᱡᱚᱸᱫᱽᱨᱟ ᱜᱮ ᱛᱟᱢᱟ᱾ ᱤᱧ ᱟᱹᱨᱩᱵ ᱠᱟᱛᱮ ᱵᱷᱟᱹᱵᱤ ᱠᱟᱹᱱᱟᱹᱧ, ᱟᱹᱨᱩᱵᱟᱹᱧ ᱥᱮ ᱵᱟᱝᱟ? ᱟᱹᱨᱩᱵ ᱦᱚᱪᱚᱭ ᱞᱟᱹᱜᱤᱫ ᱱᱟ᱾ ᱛᱤᱨᱮ ᱪᱮᱫ ᱵᱟᱝ ᱟᱹᱨᱩᱵᱚᱜᱼᱟ? ᱩᱱᱤ ᱞᱟᱹᱭᱮᱜᱼᱟ, ᱢᱟᱢᱟ ᱦᱚᱸ ᱡᱚᱸᱫᱽᱨᱟ ᱜᱮᱭᱟ᱾ ᱛᱚ ᱱᱚᱣᱟ ᱛᱮᱦᱮᱧ ᱫᱚ ᱰᱟᱞᱢᱟ, ᱦᱟᱹᱠᱩ, ᱚᱱᱟ ᱫᱚ ᱠᱟᱞᱤᱭᱟ, ᱟᱨ ᱥᱟᱶᱛᱮ ᱪᱮᱫ ᱠᱟᱱᱟ ᱦᱟᱹᱠᱩ ᱠᱟᱞᱤᱭᱟ? ᱪᱮᱫ? ᱪᱮᱫ ᱧᱩᱛᱩᱢ ᱞᱟᱹᱭᱟᱢ ᱦᱟᱹᱠᱩ ᱠᱟᱞᱤᱭᱟ? ᱮᱢᱟᱭ ᱢᱮ ᱠᱟᱹᱴᱤᱡ᱾ ᱚ᱾ ᱛᱤ ᱟᱞᱚᱢ ᱢᱟᱨᱟᱭᱟ᱾ ᱱᱮ᱾ ᱦᱳᱭ᱾ ᱰᱟᱞᱢᱟ, ᱦᱟᱹᱠᱩ ᱩᱛᱩ, ᱢᱩᱞᱟᱹ ᱟᱲᱟᱜ ᱵᱷᱟᱡᱟ ᱟᱨ ᱫᱟᱠᱟ᱾ ᱴᱷᱤᱠ ᱴᱷᱟᱠ ᱵᱩᱡᱷᱟᱹᱜ ᱠᱟᱱᱟ? ᱦᱟᱹᱠᱩ ᱫᱚ ᱛᱟᱦᱮᱸ ᱞᱮᱱᱠᱷᱟᱱ ᱫᱚ ᱟᱹᱰᱤ ᱪᱚᱨᱚᱠ ᱵᱟᱝ? ᱦᱟᱹᱠᱩ, ᱡᱤᱞ, ᱵᱤᱞᱤ ᱚᱱᱟ ᱥᱟᱞᱟᱜ ᱡᱚᱢ ᱫᱚ ᱟᱹᱰᱤ ᱢᱚᱡᱟ ᱵᱩᱡᱷᱟᱹᱜ ᱜᱮᱭᱟ᱾ ᱥᱟᱫᱟ ᱫᱚ ᱠᱟᱹᱴᱤᱡ ᱚᱱᱠᱟ ᱫᱚ ᱵᱟᱝᱟ, ᱡᱚᱢ ᱵᱟᱝ ᱜᱟᱱᱚᱜ ᱜᱮᱭᱟ, ᱠᱤᱱᱛᱩ ᱱᱚᱣᱟ ᱵᱩᱡᱷᱟᱹᱜ ᱦᱩᱭᱩᱜ ᱠᱟᱱᱟ᱾ ᱠᱟᱱᱟ᱾ ᱱᱮ ᱢᱟᱢᱟ, ᱟᱨ ᱤᱧ ᱟᱨ ᱵᱤᱴᱤ ᱫᱚ ᱢᱤᱫᱴᱟᱝ ᱛᱷᱟᱹᱨᱤ ᱨᱮ ᱡᱚᱢ ᱜᱮᱭᱟᱞᱮ᱾ ᱱᱮ᱾ ᱛᱚ ᱯᱷᱟᱭᱱᱟᱞᱤ ᱡᱚᱢ ᱵᱟᱲᱟ ᱠᱚ ᱦᱩᱭᱮᱱ ᱛᱟᱞᱮᱭᱟ᱾ ᱟᱨ ᱱᱚᱜᱼᱚᱭ ᱱᱤᱛᱚᱜ ᱦᱮᱡ ᱠᱟᱱᱟ ᱪᱷᱟᱫᱽ ᱥᱮᱫ᱾ ᱟᱨ ᱚᱱᱟ ᱯᱟᱨᱥᱮᱞ ᱜᱮ ᱱᱤᱛᱚᱜ ᱨᱟᱲᱟ ᱠᱟᱛᱮ ᱧᱮᱞᱟᱞᱮ ᱱᱟᱦᱟᱜ ᱡᱮ ᱪᱮᱫ ᱢᱮᱱᱟᱜᱼᱟ᱾ ᱞᱟᱸᱜᱟᱭᱱᱟᱹᱧ ᱢᱟᱢᱟ ᱪᱷᱟᱫᱽ ᱫᱮᱡ ᱫᱮᱡ ᱛᱮ᱾ ᱚᱱᱟᱜᱮ᱾ ᱦᱮᱸ᱾ ᱤᱧ ᱟᱨᱚ ᱜᱮᱫ ᱦᱚᱪᱚᱧ ᱠᱟᱱᱟ ᱠᱚ᱾ ᱦᱚᱸ, ᱜᱮᱫ ᱢᱮᱥᱮ᱾ ᱦᱟᱱᱮ ᱵᱤᱴᱤ ᱧᱮᱞ ᱢᱮ᱾ ᱢᱟᱢᱟ᱾ ᱧᱮᱞ ᱢᱮ ᱪᱮᱫ ᱟᱹᱜᱩ ᱟᱠᱟᱫ ᱞᱤᱧ ᱟᱢ ᱞᱟᱹᱜᱤᱫ᱾ ᱚᱠᱟ ᱥᱮᱱ ᱪᱟᱞᱟᱜ ᱠᱟᱱᱟᱢ? ᱢᱟᱢᱟ, ᱦᱤᱡᱩᱜ᱾ ᱵᱟᱦ᱾ ᱮᱭ ᱭᱩ᱾ ᱢᱟᱢᱟ, ᱧᱮᱞ ᱢᱮᱥᱮ᱾ ᱦᱩᱭᱩᱜᱼᱟ ᱥᱮ? ᱦᱮᱸ᱾ ᱥᱟᱭᱤᱡ? ᱫᱩ᱾ ᱮᱭ ᱭᱩ᱾ ᱪᱟᱞᱟᱜ ᱢᱮ᱾ ᱦᱤᱡᱩᱜ, ᱦᱤᱡᱩᱜ, ᱠᱟᱹᱴᱤᱡ ᱦᱤᱡᱩᱜ᱾ ᱡᱚᱠᱷᱟ ᱞᱮᱜᱮ ᱵᱚᱱ᱾ ᱟᱢ ᱞᱟᱹᱜᱤᱫ? ᱫᱩ, ᱪᱟᱞᱟᱜ ᱢᱮ, ᱠᱟᱹᱴᱤᱡ ᱧᱮᱞ ᱞᱮᱜᱮ ᱦᱩᱭᱩᱜᱼᱟ ᱥᱮ ᱵᱟᱝᱟ᱾ ᱡᱚᱠᱷᱟ ᱞᱮᱜᱮ ᱵᱚᱱ᱾ ᱦᱳᱭ᱾ ᱟᱭᱳ, ᱟᱹᱰᱤ ᱥᱮᱬᱟᱭᱮᱱᱟ᱾ ᱵᱟᱝᱟ, ᱴᱷᱤᱠ ᱜᱮᱭᱟ, ᱦᱮᱸ? ᱟᱢ ᱵᱟᱝ ᱧᱮᱞᱚᱜ ᱠᱟᱱᱟ, ᱵᱟᱝ ᱪᱤᱱᱦᱟᱹ ᱠᱟᱱᱟ᱾ ᱦᱳᱭ, ᱦᱳᱭ᱾ ᱢᱟᱢᱟ, ᱟᱹᱰᱤ ᱠᱤᱭᱩᱴ ᱧᱮᱞᱚᱜ ᱠᱟᱱᱟ᱾ ᱢᱟᱱᱮ, ᱩᱱᱤ ᱴᱷᱤᱠ ᱥᱟᱵ ᱡᱤᱱᱤᱥ ᱥᱟᱵᱟᱭ᱾ ᱦᱟᱱᱮ ᱤᱫᱤ ᱠᱮᱫ ᱛᱮ᱾ ᱚᱠᱟ ᱥᱮᱱ, ᱚᱠᱟ ᱥᱮᱱ? ᱫᱷᱩᱲᱤᱭᱟᱢ ᱱᱟᱦᱟᱜ᱾ ᱨᱟᱹᱜᱤᱭᱮᱱᱟ, ᱵᱟᱯᱮ ᱮᱢᱟ᱾ ᱮᱢᱟᱭ ᱢᱮ, ᱯᱟᱯᱟ ᱮᱢᱟᱭ ᱢᱮ, ᱵᱷᱟᱝᱜᱚ ᱠᱟᱛᱮ ᱫᱚᱦᱚ ᱠᱟᱭ ᱱᱟᱦᱟᱜ᱾ ᱯᱟᱯᱟ ᱮᱢᱟᱭ ᱢᱮ, ᱵᱷᱟᱝᱜᱚ ᱠᱟᱛᱮ ᱫᱚᱦᱚ ᱠᱟᱭ ᱱᱟᱦᱟᱜ᱾ ᱱᱮᱛᱟᱨ ᱫᱤᱱ ᱯᱩᱨᱟᱹ ᱵᱚᱫᱢᱟᱥᱤ ᱤᱫᱤ ᱠᱟᱱᱟ, ᱱᱤᱛᱚᱜ ᱜᱮ ᱧᱩᱨ ᱧᱩᱨ ᱛᱮ ᱦᱮᱡ ᱮᱱᱟᱭ᱾ ᱪᱚᱞᱚ, ᱫᱮ, ᱫᱚᱦᱚ ᱠᱟᱜ ᱞᱮᱜᱮ ᱵᱚᱱ, ᱱᱟ, ᱫᱮ᱾ ᱯᱚᱨᱮ ᱛᱮ ᱦᱚᱨᱚᱜᱟᱢ ᱱᱟ, ᱯᱚᱨᱮ ᱛᱮ᱾ ᱮᱢᱟᱭ ᱢᱮ᱾ ᱯᱟᱯᱟ ᱮᱢᱟᱭ ᱢᱮ, ᱫᱩ, ᱫᱩ, ᱫᱮ, ᱫᱮ᱾ ᱯᱟᱯᱟ ᱮᱢᱟᱭ ᱢᱮ, ᱫᱮ᱾ ᱱᱟ, ᱱᱮ, ᱱᱮ᱾ ᱦᱟᱞᱠᱟ ᱠᱟᱞᱟᱨ ᱥᱮ ᱫᱷᱩᱲᱤᱭᱟᱢ ᱱᱟᱦᱟᱜ ᱟᱢ᱾ ᱫᱮ, ᱪᱤᱞᱤ ᱜᱤᱫᱽᱨᱟᱹ ᱠᱟᱱᱟᱢ ᱢᱟᱥᱮ? ᱟᱢ ᱜᱮᱛᱚ ᱡᱚᱠᱷᱟ ᱢᱮᱛᱟ ᱠᱟᱫᱮᱭᱟ᱾ ᱡᱚᱠᱷᱟ ᱢᱮᱛᱟ ᱠᱟᱢᱤ᱾ ᱦᱮᱸ, ᱦᱩᱭᱱᱟ, ᱤᱱᱟᱹᱜᱮ, ᱤᱱᱟᱹᱜᱮ, ᱦᱤᱡᱩᱜ ᱢᱮ, ᱦᱤᱡᱩᱜ ᱢᱮ᱾ ᱟᱭᱳ, ᱪᱟᱵᱟ ᱠᱮᱫ ᱛᱤᱧᱟ᱾ ᱱᱤᱛᱚᱜ ᱜᱮ ᱦᱚᱨᱚᱜ ᱥᱟᱱᱟᱭ ᱠᱟᱱᱟ ᱩᱱᱤ ᱫᱚ᱾ ᱠᱷᱟᱨᱟᱯᱟ, ᱠᱷᱟᱨᱟᱯ᱾ ᱚᱱᱟᱜᱮ, ᱫᱮ, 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 ᱢᱟᱢᱟ, ᱫᱮ, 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 ᱫᱮ᱾ ᱦᱟᱱᱟ ᱟᱹᱜᱩᱭ ᱢᱮ, ᱦᱟᱱᱟ, ᱦᱟᱱᱟ᱾ ᱦᱟᱱᱟ ᱟᱹᱜᱩᱭ ᱢᱮ, ᱦᱟᱱᱟ, ᱦᱟᱱᱟ, ᱦᱟᱱᱟ᱾ ᱦᱟᱱᱮ, ᱦᱟᱱᱮ ᱚᱴᱟᱝ ᱮᱱᱟ, ᱦᱟᱱᱮ᱾ ᱦᱟᱱᱮ ᱚᱴᱟᱝ ᱮᱱᱟ᱾ ᱟᱯᱮ ᱦᱟᱱᱟ ᱟᱹᱜᱩᱭ ᱞᱟᱹᱜᱤᱫ᱾ ᱱᱮ, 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 ᱱᱮ᱾ ᱱᱮ᱾ ᱦᱟᱱᱟ ᱫᱮ᱾ ᱞᱩᱜᱽᱲᱤᱴᱟ ᱫᱮ, ᱞᱩᱜᱽᱲᱤᱴᱟ ᱫᱮ᱾ ᱫᱮ, ᱳ ᱥᱟᱥᱟᱝ ᱢᱟᱥᱟᱝ ᱫᱟᱜ ᱠᱚ ᱪᱟᱵᱟᱭᱟ ᱱᱟᱜ᱾ ᱦᱩᱛᱩᱢ ᱞᱮᱱᱟ᱾ ᱧᱮᱞ? ᱟᱭᱳ, ᱫᱟᱞᱤᱧ ᱠᱟᱱᱟ᱾ ᱦᱟᱴ᱾ ᱵᱷᱟᱝᱜᱟ ᱢᱮᱥᱮ ᱞᱚᱜᱚᱱ ᱞᱚᱜᱚᱱ ᱤᱫᱤ ᱞᱟᱹᱜᱤᱫ ᱦᱟᱱᱛᱮ ᱨᱮ᱾ ᱟᱨᱮ, ᱛᱤᱱᱟᱹᱜ ᱪᱚᱨᱚᱠ ᱧᱮᱞᱚᱜ ᱠᱟᱱᱟ᱾ ᱦᱟᱯᱮ, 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 ᱦᱟᱯᱮ᱾ ᱛᱚ, ᱱᱚᱝᱠᱟ ᱜᱮ ᱦᱩᱰᱤᱧ ᱥᱟ ᱢᱤᱫᱴᱤᱡ ᱵᱞᱚᱜ ᱛᱟᱦᱮᱸ ᱞᱮᱱᱟ᱾ ᱧᱮᱞᱮᱜᱼᱟ ᱯᱮ, ᱱᱩᱭ ᱥᱟᱞᱟᱜ ᱜᱮ ᱫᱤᱱ ᱠᱟᱴᱟᱜ ᱠᱟᱱ ᱛᱟᱹᱞᱤᱧᱟ᱾ ᱮᱠᱪᱩᱭᱮᱞᱤ, ᱱᱩᱭ ᱢᱮᱱᱟᱭ ᱠᱷᱟᱹᱛᱤᱨ ᱛᱮᱜᱮ ᱟᱨ ᱵᱳᱨᱤᱝ ᱵᱟᱹᱞᱤᱧ ᱵᱩᱡᱷᱟᱹᱣᱮᱫᱼᱟ ᱞᱤᱧ᱾ ᱵᱟᱠᱷᱟᱱ, ᱢᱟᱱᱮ, ᱵᱟᱨ ᱦᱚᱲ ᱜᱮ ᱢᱳᱵᱟᱭᱤᱞ ᱜᱷᱟᱱᱴᱟ ᱨᱮᱜᱮ᱾ ᱱᱮᱛᱟᱨ ᱫᱚ ᱢᱳᱵᱟᱭᱤᱞ ᱦᱚᱸ ᱤᱧ ᱵᱟᱝ ᱟᱹᱜᱩ ᱟᱠᱟᱫᱟᱹᱧ᱾ ᱥᱟᱶᱛᱮ ᱱᱩᱭ ᱥᱟᱞᱟᱜ ᱜᱮ ᱦᱮᱡ ᱞᱮᱱᱟᱹᱧ ᱪᱷᱟᱫᱽ ᱛᱮ, ᱱᱩᱭ ᱦᱚᱸ ᱞᱟᱹᱭ ᱠᱮᱜᱼᱟᱭ, "ᱤᱧ ᱦᱚᱸ ᱪᱟᱞᱟᱜ ᱠᱟᱹᱱᱟᱹᱧ ᱛᱟᱦᱞᱮ᱾" ᱩᱱᱤ ᱟᱹᱞᱤᱧ ᱦᱚᱸ ᱫᱤᱱ ᱩᱱᱤ ᱜᱮ ᱦᱚᱨᱚ ᱠᱟᱭ ᱜᱮᱭᱟᱞᱤᱧ ᱥᱚᱫᱟ ᱵᱮᱲᱮ᱾ ᱪᱮᱫ ᱪᱤᱠᱟᱹᱭᱟ ᱵᱟᱭ ᱪᱤᱠᱟᱹᱭᱟ, ᱠᱟᱹᱴᱤᱡ ᱪᱩᱞᱩᱝ ᱢᱮᱫ ᱱᱚᱝᱠᱟᱭᱮᱱᱟ, ᱧᱩᱨ᱾ ᱚᱱᱟ ᱫᱚ ᱵᱟᱹᱞᱤᱧ ᱫᱮᱠᱷᱟᱣ ᱟᱠᱟᱫ ᱞᱤᱧ᱾ ᱠᱟᱹᱴᱤᱡ ᱪᱩᱞᱩᱝ, ᱢᱟᱱᱮ ᱠᱟᱹᱴᱤᱡ ᱪᱩᱞᱩᱝ, ᱠᱷᱟᱹᱞᱤ ᱡᱚᱥᱴ ᱡᱚᱢᱮᱫ ᱛᱟᱦᱮᱱᱟᱞᱤᱧ᱾ ᱩᱱᱤ ᱢᱟ ᱵᱟᱰᱟᱭ ᱜᱮᱭᱟ ᱯᱮ, ᱵᱤᱠᱤᱨ ᱵᱤᱠᱤᱨ ᱨᱮᱜᱮ ᱢᱮᱱᱟᱭᱟ᱾ ᱠᱟᱹᱴᱤᱡ ᱪᱩᱞᱩᱝ, ᱦᱟᱹᱱᱤ, ᱦᱟᱹᱱᱤ, ᱟᱨᱚ ᱦᱟᱹᱱᱤ, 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 ᱦᱳᱭ, ᱦᱳᱭ, ᱦᱳᱭ᱾ ᱟᱨᱚ ᱧᱩᱨ ᱥᱟᱱᱟᱭᱮᱫ ᱢᱮᱭᱟ ᱠᱤ? ᱱᱤᱛᱚᱜ ᱜᱮ ᱧᱩᱨᱮᱱ ᱫᱚ, ᱦᱟᱹᱱᱤ, ᱱᱤᱛᱚᱜ ᱟᱵᱟᱨ ᱧᱩᱨᱟᱭᱮᱱ ᱱᱚᱣᱟ ᱨᱮ᱾ ᱪᱚᱞᱚ, ᱯᱟᱯᱟ ᱴᱷᱮᱱ ᱦᱤᱡᱩᱜ ᱢᱮ᱾ ᱛᱚ ᱱᱚᱝᱠᱟ ᱜᱮ ᱛᱟᱦᱮᱸ ᱞᱮᱱᱟ ᱦᱩᱰᱤᱧ ᱥᱟ ᱢᱤᱫᱴᱤᱡ ᱵᱞᱚᱜ᱾ ᱟᱥᱟᱭ ᱤᱧ ᱵᱷᱤᱰᱤᱭᱳ ᱠᱩᱥᱤᱭᱟᱜ ᱯᱮ᱾ ᱱᱚᱝᱠᱟ ᱜᱮ ᱟᱯᱮ ᱠᱚᱣᱟᱜ ᱥᱚᱨᱮᱥ ᱫᱩᱞᱟᱹᱲ ᱮᱢ ᱤᱫᱤ ᱛᱟᱵᱚᱱ ᱯᱮ᱾ ᱰᱮᱞᱤ ᱵᱞᱚᱜᱥ ᱱᱚᱝᱠᱟ ᱜᱮ ᱦᱤᱡᱩᱜᱼᱟ᱾ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱵᱟᱨ ᱟᱞᱚ ᱯᱮ ᱦᱤᱲᱤᱧᱟ᱾ ᱛᱚ ᱫᱮᱠᱷᱟᱣ ᱵᱚᱱᱟ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ᱾ ᱟᱨ ᱱᱚᱣᱟ ᱫᱚ ᱧᱤᱫᱟᱹ ᱵᱮᱲᱟ ᱫᱚ ᱵᱟᱹᱞᱤᱧ ᱵᱟᱝᱟ, ᱥᱟᱹᱜᱩᱱ ᱛᱤᱠᱤᱱ ᱨᱮᱜᱮ ᱪᱟᱵᱟᱭᱮᱫᱼᱟ ᱞᱤᱧ᱾ ᱵᱟᱭ ᱵᱟᱭ᱾